ᱡᱟᱦᱟᱸᱭᱟᱜ ᱵᱟᱯᱞᱟ ᱠᱚ ᱢᱮᱱᱫᱟ, ᱩᱱᱤᱭᱟᱜ ᱫᱚ ᱞᱟᱡ ᱞᱟᱹᱴᱩ ᱜᱮᱭᱟ, ᱵᱚᱦᱚᱜ ᱠᱟᱹᱴᱤᱡ ᱜᱮᱭᱟ ᱟᱨ ᱦᱟᱲᱟᱢ ᱜᱮᱭᱟ᱾ ᱩᱱᱤ ᱪᱟᱞ ᱪᱟᱴᱟ, ᱞᱟᱡ ᱞᱟᱹᱴᱩ, ᱵᱚᱦᱚᱜ ᱠᱟᱹᱴᱤᱡ, ᱪᱟᱰᱨᱟ ᱦᱟᱲᱟᱢ, ᱩᱱᱤ ᱧᱟᱢ ᱛᱮ ᱤᱧ ᱧᱟᱢᱮ ᱢᱟ, ᱴᱟᱝᱠᱤ ᱢᱟᱝᱠᱤᱧ ᱫᱟᱞ ᱜᱮᱡᱮᱨ ᱛᱟᱭᱟ᱾ ᱮᱭᱟ ᱞᱚᱴᱚ, ᱟᱞᱟᱝ ᱫᱚ ᱟᱹᱰᱤ ᱢᱟᱨᱮ ᱜᱟᱛᱮ ᱠᱟᱱᱟ ᱞᱟᱝ ᱟᱨ ᱱᱮᱛᱟᱨ ᱫᱚ ᱫᱟᱬᱟᱱ ᱦᱚᱸ ᱵᱟᱞᱟᱝ ᱫᱟᱬᱟᱱ ᱠᱟᱱᱟ, ᱫᱟᱬᱟᱱ ᱜᱮ ᱵᱟᱝ ᱦᱩᱭᱩᱜ ᱠᱟᱱᱟ᱾ ᱦᱮᱸ ᱛᱚᱭᱟ ᱨᱤᱴᱷᱟᱹ, ᱴᱷᱤᱠ ᱜᱮᱢ ᱢᱮᱱ ᱠᱟᱫᱟ᱾ ᱞᱟᱦᱟᱛᱮ ᱡᱮᱢᱚᱱ ᱪᱮᱬᱮ ᱴᱩᱴᱤ ᱜᱩᱰᱩ ᱜᱚᱡ ᱠᱚᱞᱟᱝ ᱪᱟᱞᱟᱜ ᱠᱟᱱ ᱛᱟᱦᱮᱱᱟ, ᱥᱠᱩᱞ ᱠᱚ ᱪᱮᱬᱮ ᱴᱩᱴᱤ ᱠᱚ ᱢᱤᱫ ᱥᱚᱸᱜᱮ ᱛᱮᱞᱟᱝ ᱪᱟᱞᱟᱜ ᱠᱟᱱ ᱛᱟᱦᱮᱱᱟ, ᱢᱤᱫ ᱥᱚᱸᱜᱮ ᱛᱮᱜᱮ ᱞᱟᱝ ᱜᱟᱛᱮᱜ ᱠᱟᱱ ᱛᱟᱦᱮᱱᱟ᱾ ᱱᱮᱛᱟᱨ ᱫᱚ ᱚᱱᱟ ᱠᱚᱦᱚᱸ ᱵᱟᱝ ᱦᱩᱭᱩᱜ ᱠᱟᱱᱟ᱾ ᱦᱟᱭᱫᱨᱟᱵᱟᱫᱽ ᱠᱟᱹᱢᱤ ᱞᱟᱝ ᱥᱮᱱ ᱮᱱ ᱠᱷᱟᱱ ᱚᱱᱟ ᱠᱚᱫᱚ ᱪᱮᱫ ᱦᱚᱸ ᱵᱟᱝ ᱦᱩᱭᱩᱜ ᱠᱟᱱᱟ᱾ ᱦᱮᱸ ᱛᱚᱭᱟ ᱞᱚᱴᱚ, ᱴᱷᱤᱠ ᱜᱮᱢ ᱢᱮᱱ ᱠᱟᱫᱟ᱾ ᱦᱟᱭᱫᱨᱟᱵᱟᱫᱽ ᱠᱟᱹᱢᱤ ᱥᱮᱱ ᱠᱟᱛᱮ ᱟᱞᱟᱝᱟᱜ ᱡᱤᱵᱚᱱ ᱫᱚ ᱯᱩᱨᱟᱹ ᱵᱚᱫᱚᱞ ᱩᱛᱟᱹᱨ ᱟᱠᱟᱱᱟ᱾ ᱥᱟᱨᱟ ᱠᱷᱚᱱ ᱠᱟᱹᱢᱤ ᱟᱨ ᱠᱟᱹᱢᱤ ᱨᱮᱱᱟᱜ ᱪᱟᱯ ᱜᱮ ᱛᱟᱦᱮᱱ ᱠᱟᱱᱟ᱾ ᱮᱭᱟ ᱞᱚᱴᱚ, ᱡᱚᱠᱷᱚᱱ ᱦᱟᱭᱫᱨᱟᱵᱟᱫᱽ ᱠᱟᱹᱢᱤ ᱠᱷᱚᱡ ᱞᱟᱝ ᱦᱮᱡ ᱟᱠᱟᱱᱟ, ᱪᱚᱞᱚ ᱛᱚᱵᱮ ᱱᱚᱣᱟ ᱯᱷᱟᱸᱠᱟ ᱯᱷᱟᱸᱠᱟ ᱪᱟᱠᱚᱞᱛᱟᱹᱲᱤ ᱯᱟᱛᱟ ᱧᱮᱞ ᱞᱟᱝ ᱪᱟᱞᱟᱜᱼᱟ᱾ ᱦᱮᱸᱭᱟ ᱨᱤᱴᱷᱟᱹ, ᱚᱱᱟ ᱫᱚ ᱴᱷᱤᱠ ᱜᱮᱢ ᱢᱮᱱ ᱠᱟᱫᱟ᱾ ᱡᱚᱠᱷᱚᱱ ᱞᱟᱝ ᱦᱮᱡ ᱟᱠᱟᱱᱟ ᱠᱟᱹᱢᱤ ᱠᱷᱚᱡ, ᱪᱚᱞᱚ ᱛᱚᱵᱮ ᱪᱟᱠᱚᱞᱛᱟᱹᱲᱤ ᱯᱟᱛᱟ ᱧᱮᱞ ᱜᱮᱞᱟᱝ ᱪᱟᱞᱟᱣ ᱞᱮᱱ ᱜᱮ᱾ ᱦᱮᱸ ᱛᱚᱵᱮ ᱪᱚᱞᱚ ᱞᱟᱝ ᱪᱟᱞᱟᱣ ᱞᱮᱱ ᱜᱮ᱾ ᱟᱦ, ᱟᱹᱰᱤ ᱫᱤᱱ ᱯᱚᱨ ᱫᱟᱬᱟᱱ ᱪᱟᱞᱟᱜ ᱦᱩᱭᱩᱜ ᱠᱟᱱᱟ ᱭᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱴᱷᱤᱠ ᱜᱮᱢ ᱢᱮᱱ ᱠᱟᱫᱟᱭᱟ, ᱟᱹᱰᱤ ᱠᱟᱹᱴᱤᱡ ᱫᱤᱱ ᱨᱮᱱᱟᱜ ᱠᱟᱛᱷᱟ ᱠᱚ ᱩᱭᱦᱟᱹᱨ ᱦᱤᱡᱩᱜ ᱠᱟᱱᱟ᱾ ᱦᱮᱸ ᱛᱚᱭᱟ, ᱠᱟᱹᱴᱤᱡ ᱥᱚᱢᱚᱭ ᱜᱟᱹᱰᱤ ᱢᱟᱹᱰᱤ ᱪᱮᱫ ᱜᱮ ᱵᱟᱝ ᱛᱟᱦᱮᱸ ᱠᱟᱱ ᱛᱟᱞᱟᱝᱟ, ᱚᱱᱟ ᱨᱟᱹᱯᱩᱫ ᱥᱟᱭᱠᱮᱞ ᱛᱮᱜᱮ ᱦᱟᱱᱟ ᱯᱟᱛᱟ ᱱᱚᱣᱟ ᱪᱷᱟᱛᱟ ᱫᱚᱢᱮ ᱞᱟᱝ ᱫᱟᱬᱟᱱ ᱠᱟᱱ ᱛᱟᱦᱮᱱᱟ᱾ ᱟᱨ ᱱᱤᱛ ᱩᱱᱟᱹᱜ ᱯᱚᱭᱥᱟ ᱢᱮᱱᱟᱜ ᱨᱮᱦᱚᱸ ᱟᱨ ᱥᱩᱨ ᱨᱮ ᱜᱟᱹᱰᱤ ᱢᱮᱱᱟᱜ ᱨᱮᱦᱚᱸ ᱥᱮᱱ ᱨᱮᱱᱟᱜ ᱥᱚᱢᱚᱭ ᱵᱟᱝ ᱧᱟᱢᱚᱜ ᱠᱟᱱᱟ᱾ ᱦᱮᱸᱭᱟ, ᱟᱢ ᱫᱚ ᱤᱧᱟᱹᱜ ᱢᱚᱱᱮ ᱨᱮᱱᱟᱜ ᱠᱟᱛᱷᱟ ᱜᱮᱢ ᱥᱚᱫᱚᱨ ᱠᱮᱜᱼᱟ᱾ ᱮᱭᱟ, ᱦᱟᱭᱫᱨᱟᱵᱟᱫᱽ ᱠᱷᱚᱡ ᱢᱟ ᱵᱷᱟᱜᱤ ᱜᱮᱢ ᱨᱳᱡᱽᱜᱟᱨ ᱟᱹᱜᱩ ᱠᱮᱫ, ᱛᱚᱵᱮ ᱵᱟᱯᱞᱟ ᱠᱚᱫᱚᱢ ᱢᱮᱱ ᱵᱟᱲᱟᱭᱮᱫᱟ ᱥᱮ ᱵᱟᱝ? ᱛᱤᱥᱮᱢ ᱵᱟᱯᱞᱟᱜᱼᱟ? ᱦᱮᱸᱭᱟ, ᱵᱟᱯᱞᱟ ᱠᱟᱛᱷᱟ ᱫᱚ ᱚᱲᱟᱜ ᱨᱮᱦᱚᱸ ᱫᱚᱢᱮ ᱠᱚ ᱡᱳᱨᱮᱧ ᱠᱟᱱ ᱜᱮᱭᱟ᱾ 2-3 ᱥᱚᱯᱛᱟ ᱛᱮᱜᱤᱧ ᱧᱮᱞᱮᱫ ᱜᱮ ᱦᱟᱸᱜ, ᱵᱟᱹᱦᱩ ᱠᱚᱧ ᱧᱟᱢᱮᱫ ᱠᱚ ᱠᱷᱟᱡ ᱤᱧ ᱵᱟᱯᱞᱟ ᱩᱛᱟᱹᱨᱚᱜᱼᱟ᱾ ᱦᱮᱸᱭᱟ, ᱟᱢᱟᱜ ᱦᱚᱸᱛᱚ ᱵᱚᱭᱮᱥ ᱠᱚᱫᱚ ᱦᱩᱭ ᱪᱟᱞᱟᱜ ᱠᱟᱱᱟ, ᱟᱫᱚ ᱛᱤᱥᱮᱢ ᱵᱟᱯᱞᱟᱜᱼᱟ? ᱦᱮᱸ ᱭᱟ, ᱚᱲᱟᱜ ᱨᱮᱦᱚᱸ ᱠᱚ ᱢᱮᱛᱟᱹᱧ ᱠᱟᱱᱟ ᱵᱟᱯᱞᱟ ᱵᱟᱯᱞᱟ, ᱢᱮᱱᱠᱷᱟᱱ ᱤᱧ ᱵᱷᱟᱹᱜᱤ ᱧᱚᱜ ᱠᱩᱲᱤᱧ ᱧᱟᱢ ᱞᱟᱭ ᱠᱷᱟᱡ ᱱᱮᱥ ᱜᱮ ᱦᱟᱸᱜ ᱤᱧ ᱵᱟᱯᱞᱟᱜᱼᱟ᱾ ᱟᱨ ᱟᱞᱚᱢ ᱢᱮᱱᱟᱭᱟ, ᱱᱮᱛᱟᱨᱟᱜ ᱡᱟ ᱡᱩᱜᱽ, ᱢᱚᱡᱽ ᱧᱚᱜ ᱠᱩᱲᱤ ᱧᱟᱢ ᱟᱹᱰᱤ ᱜᱮ ᱟᱸᱴ ᱜᱮᱭᱟ᱾ ᱧᱮᱞ ᱦᱩᱭᱩᱜᱼᱟ ᱢᱚᱞᱚᱝ ᱨᱮ ᱪᱮᱫ ᱚᱞ ᱢᱮᱱᱟᱜᱼᱟ᱾ ᱟᱹᱰᱤ ᱜᱮᱠᱚ ᱦᱮᱡ ᱟᱠᱟᱱᱟ, ᱟᱹᱰᱤ ᱪᱚᱨᱚᱠ ᱪᱚᱨᱚᱠ ᱠᱚ᱾ ᱱᱚᱡᱚᱨ ᱞᱟᱜᱟᱜ ᱠᱟᱱᱟ᱾ ᱯᱮᱲᱟ ᱫᱚ ᱟᱵᱮᱱ ᱫᱚ ᱚᱠᱟ ᱠᱷᱚᱡ ᱵᱮᱱ ᱦᱮᱡ ᱟᱠᱟᱱᱟ? ᱣᱟᱣ, ᱛᱤᱱᱟᱹᱜ ᱪᱚᱨᱚᱠ ᱠᱩᱲᱤᱭᱟ, ᱩᱱᱟᱹᱜ ᱪᱮᱦᱨᱟ ᱫᱚ᱾ ᱩᱱᱤ ᱧᱮᱞᱛᱮ ᱤᱧᱟᱹᱜ ᱢᱚᱱᱮ ᱠᱚ ᱦᱚᱭ ᱥᱟᱞᱮ ᱚᱴᱟᱝ ᱪᱟᱞᱟᱜ ᱠᱟᱱ ᱛᱤᱧ ᱞᱮᱠᱟᱧ ᱵᱩᱡᱷᱟᱹᱣ ᱮᱫᱟ᱾ ᱛᱤᱱᱟᱹᱜ ᱪᱚᱨᱚᱠᱮ ᱦᱚᱦᱚᱣᱟᱫᱤᱧᱟ᱾ ᱯᱩᱭᱞᱩ ᱧᱮᱞ ᱨᱮᱜᱮ ᱤᱧ ᱫᱚ ᱩᱱᱤᱭᱟᱜ ᱫᱩᱞᱟᱹᱲ ᱡᱷᱟᱹᱞᱤ ᱨᱮᱧ ᱡᱷᱟᱹᱞᱤ ᱟᱠᱟᱱᱟ᱾ ᱤᱧ ᱫᱚ ᱱᱩᱭ ᱜᱮ ᱤᱧᱤᱡ ᱡᱤᱣᱤ ᱡᱩᱨᱤ ᱫᱚᱧ ᱵᱮᱱᱟᱣᱮᱭᱟ᱾ ᱛᱤᱱᱟᱹᱜ ᱢᱚᱡᱽ ᱤᱧ ᱯᱮᱲᱟ ᱫᱟᱫᱟ ᱢᱮᱱᱛᱮᱭ ᱦᱚᱦᱚ ᱟᱹᱫᱤᱧᱟ᱾ ᱩᱱᱤᱭᱟᱜ ᱦᱚᱦᱚ ᱟᱸᱡᱚᱢ ᱛᱮ ᱤᱧᱟᱹᱜ ᱡᱤᱣᱤ ᱠᱚ ᱞᱟᱲᱮᱡ ᱮᱱ ᱛᱤᱧᱟᱹ᱾ ᱫᱷᱩᱨ ᱪᱟᱸᱫᱤ, ᱟᱢ ᱫᱚ ᱵᱟᱭ ᱦᱚᱦᱚ ᱟᱠᱟᱫ ᱢᱮᱭᱟ, ᱤᱧᱮ ᱦᱚᱦᱚ ᱟᱠᱟᱫᱤᱧᱟ᱾ ᱫᱷᱩᱨ, ᱟᱢ ᱩᱞᱴᱟᱹᱢ ᱟᱸᱡᱚᱢ ᱟᱠᱟᱫᱟ, ᱟᱢ ᱫᱚ ᱵᱟᱭ ᱦᱚᱦᱚ ᱟᱠᱟᱫ ᱢᱮᱭᱟ, ᱤᱧᱮ ᱦᱚᱦᱚ ᱟᱠᱟᱫᱤᱧᱟ ᱯᱮᱲᱟ ᱫᱟᱫᱟ ᱢᱮᱱᱛᱮ᱾ ᱫᱷᱩᱨ, ᱟᱢ ᱩᱞᱴᱟᱹᱢ ᱟᱸᱡᱚᱢ ᱠᱟᱫᱟ, ᱟᱢ ᱫᱚ ᱵᱟᱭ ᱦᱚᱦᱚ ᱟᱠᱟᱫ ᱢᱮᱭᱟ, ᱤᱧᱮ ᱦᱚᱦᱚ ᱟᱠᱟᱫᱤᱧᱟ ᱯᱮᱲᱟ ᱫᱟᱫᱟ ᱢᱮᱱᱛᱮ᱾ ᱪᱮᱫ ᱪᱤᱠᱟᱹᱭᱮᱱᱟ ᱯᱮᱲᱟ ᱫᱟᱫᱟ, ᱫᱚᱢᱮ ᱵᱮᱱ ᱯᱷᱟᱥᱟᱨ ᱯᱷᱩᱥᱩᱨᱚᱜ ᱠᱟᱱ? ᱠᱟᱛᱷᱟ ᱫᱚ ᱪᱮᱫ ᱜᱮ ᱵᱟᱝ, ᱢᱮᱱᱮᱫ ᱛᱟᱦᱮᱱᱟᱞᱤᱧ, ᱟᱢ ᱫᱚ ᱮᱠᱷᱟᱭ ᱜᱮᱢ ᱦᱮᱡ ᱠᱟᱱᱟ ᱯᱟᱛᱟ ᱧᱮᱞ ᱫᱚ, ᱥᱮ ᱚᱠᱚᱭ ᱥᱟᱞᱟᱜ ᱮᱢ ᱦᱮᱡ ᱠᱟᱱᱟ? ᱦᱮᱸ ᱯᱮᱲᱟ ᱫᱟᱫᱟ, ᱮᱠᱷᱟᱭ ᱜᱮᱧ ᱦᱮᱡ ᱠᱟᱱᱟ᱾ ᱥᱟᱹᱨᱤᱜᱮ, ᱟᱢ ᱫᱚ ᱟᱹᱰᱤ ᱪᱚᱨᱚᱠ᱾ ᱟᱢᱟᱜ ᱚᱱᱟ ᱪᱚᱨᱚᱠ ᱢᱩᱴᱷᱟᱹᱱ ᱧᱮᱞᱛᱮ ᱤᱧᱟᱹᱜ ᱢᱚᱪᱟ ᱠᱷᱚᱱ ᱨᱚᱲ ᱜᱮ ᱵᱟᱝ ᱩᱰᱩᱠᱚᱜ ᱠᱟᱱᱟ᱾ ᱚᱲᱟᱜ ᱨᱮ ᱵᱟᱯᱞᱟ ᱞᱟᱹᱜᱤᱫ ᱫᱚᱢᱮ ᱠᱚ ᱡᱳᱨᱟᱹᱧ ᱠᱟᱱᱟ, ᱚᱱᱟ ᱦᱚᱛᱮᱡ ᱛᱮ ᱫᱟᱹᱲ ᱠᱟᱛᱮᱧ ᱦᱮᱡ ᱠᱟᱱᱟ᱾ ᱤᱧ ᱫᱚ ᱪᱚᱨᱚᱠ ᱫᱚ ᱟᱞᱚᱵᱮᱱ ᱢᱤᱛᱟᱹᱧᱟ, ᱤᱧ ᱫᱚ ᱵᱟᱹᱧ ᱪᱚᱨᱚᱠᱟ᱾ ᱟᱪᱪᱷᱟ, ᱚᱲᱟᱜ ᱨᱮ ᱵᱟᱯᱞᱟ ᱠᱚ ᱢᱮᱛᱟᱢ ᱠᱟᱱᱟ, ᱛᱟᱦᱞᱮ ᱪᱮᱫᱟᱜ ᱵᱟᱢ ᱵᱟᱯᱞᱟᱜ ᱠᱟᱱᱟ? ᱚᱲᱟᱜ ᱠᱷᱚᱡ ᱫᱚ ᱪᱮᱫᱟᱜ ᱮᱢ ᱫᱟᱹᱲ ᱦᱮᱡ ᱠᱟᱱᱟ? ᱟᱭᱢᱟ ᱨᱚᱠᱚᱢ ᱦᱚᱲ ᱦᱚᱸᱛᱚ ᱠᱚ ᱛᱟᱦᱮᱱᱟ, ᱵᱟᱢ ᱵᱚᱛᱚᱨᱚᱜ ᱠᱟᱱᱟ ᱡᱩᱫᱤ ᱠᱚ ᱥᱟᱵ ᱞᱟᱢ ᱠᱷᱟᱡ? ᱠᱟᱛᱷᱟ ᱫᱚ ᱦᱩᱭᱩᱜ ᱠᱟᱱᱟ, ᱤᱧ ᱡᱟᱦᱟᱸᱭ ᱥᱟᱞᱟᱜ ᱵᱟᱯᱞᱟ ᱠᱚ ᱢᱮᱱᱫᱟ, ᱩᱱᱤᱭᱟᱜ ᱫᱚ ᱞᱟᱡ ᱞᱟᱹᱴᱩ ᱜᱮᱭᱟ, ᱵᱚᱦᱚᱜ ᱠᱟᱹᱴᱤᱡ ᱜᱮᱭᱟ ᱟᱨ ᱦᱟᱲᱟᱢ ᱜᱮᱭᱟ᱾ ᱤᱧ ᱫᱚ ᱚᱱᱟ ᱦᱚᱛᱮᱡ ᱛᱮ ᱵᱟᱹᱧ ᱠᱩᱥᱤᱭᱟᱭ ᱠᱟᱱᱟ, ᱞᱟᱡ ᱞᱟᱹᱴᱩ, ᱵᱚᱦᱚᱜ ᱠᱟᱹᱴᱤᱡ, ᱪᱟᱰᱨᱟ ᱦᱟᱲᱟᱢ᱾ ᱟᱵᱮᱱ ᱞᱮᱠᱟ ᱡᱩᱫᱤᱧ ᱧᱟᱢ ᱠᱮᱠᱚᱣᱟ, ᱛᱟᱦᱞᱮ ᱚᱲᱟᱜ ᱠᱷᱚᱡ ᱫᱚ ᱵᱟᱹᱧ ᱫᱟᱹᱲ ᱦᱮᱡ ᱠᱚᱜᱼᱟ᱾ ᱩᱱᱤ ᱪᱟᱞ ᱪᱟᱴᱟ, ᱞᱟᱡ ᱞᱟᱹᱴᱩ, ᱵᱚᱦᱚᱜ ᱠᱟᱹᱴᱤᱡ, ᱪᱟᱰᱨᱟ ᱦᱟᱲᱟᱢ, ᱩᱱᱤ ᱧᱟᱢ ᱛᱮ ᱤᱧ ᱧᱟᱢᱮ ᱢᱟ, ᱴᱟᱝᱠᱤ ᱢᱟᱝᱠᱤᱧ ᱫᱟᱞ ᱜᱮᱡᱮᱨ ᱛᱟᱭᱟ᱾ ᱛᱟᱦᱞᱮ ᱤᱧ ᱫᱚ ᱵᱷᱟᱹᱜᱤᱭ ᱢᱮᱛᱟ ᱫᱤᱧᱟ? ᱵᱟᱝ ᱭᱟ, ᱟᱢ ᱫᱚ ᱵᱷᱟᱹᱜᱤ ᱫᱚ ᱵᱟᱭ ᱢᱮᱱ ᱠᱟᱜ ᱢᱮᱭᱟ, ᱤᱧᱮ ᱢᱮᱱ ᱠᱟᱫᱤᱧᱟ ᱵᱷᱟᱹᱜᱤ ᱫᱚ᱾ ᱫᱷᱩᱨ ᱪᱟᱸᱫᱤ, ᱟᱢ ᱫᱚ ᱵᱟᱭ ᱢᱮᱱ ᱠᱟᱜ ᱢᱮᱭᱟ, ᱤᱧᱮ ᱢᱮᱱ ᱠᱟᱫᱤᱧᱟ ᱵᱷᱟᱹᱜᱤ ᱫᱚ᱾ ᱤᱧ ᱡᱩᱫᱤ ᱠᱩᱥᱤ ᱠᱟᱫᱤᱧᱟ, ᱱᱮᱥ ᱜᱤᱧ ᱵᱟᱯᱞᱟ ᱩᱛᱟᱹᱨᱚᱜᱼᱟ᱾ ᱯᱮᱲᱟ ᱫᱟᱫᱟ, ᱤᱧ ᱢᱟ ᱚᱲᱟᱜ ᱠᱷᱚᱱ ᱢᱟᱧ ᱦᱮᱡ ᱟᱠᱟᱱ, ᱟᱫᱚ ᱤᱧ ᱴᱷᱮᱱ 1 ᱴᱟᱠᱟ ᱯᱚᱭᱥᱟ ᱦᱚᱸ ᱵᱟᱹᱱᱩᱜ ᱠᱟᱫᱟ᱾ ᱚᱲᱟᱜ ᱥᱮᱫ ᱵᱮᱱ ᱤᱫᱤ ᱞᱤᱧ ᱠᱷᱟᱡ ᱛᱷᱚᱲᱟ ᱵᱷᱟᱹᱞᱤ ᱦᱩᱭ ᱠᱚᱜᱼᱟ, ᱟᱨ ᱵᱟᱠᱷᱟᱱ ᱡᱟᱦᱟᱸ ᱛᱤᱱᱟᱹᱜ ᱯᱚᱭᱥᱟ ᱜᱮ ᱤᱢᱟᱹᱧ ᱵᱮᱱ᱾ ᱵᱟᱝ, ᱵᱟᱝ, ᱮᱠᱫᱚᱢ ᱟᱞᱚᱢ ᱪᱤᱱᱛᱟᱹᱭᱟ, ᱤᱧ ᱜᱮᱧ ᱤᱫᱤ ᱢᱮᱭᱟ, ᱤᱧᱤᱡ ᱡᱤᱵᱚᱱ ᱡᱩᱨᱤᱧ ᱵᱮᱱᱟᱣ ᱢᱮᱭᱟ᱾ ᱟᱨ ᱤᱧ ᱫᱚᱭᱟᱧ ᱪᱟᱦᱟᱵ ᱠᱟᱜᱼᱟ᱾ ᱟᱢ ᱫᱚ ᱩᱱᱤ ᱫᱚ ᱪᱮᱫᱟᱜ ᱮᱢ ᱤᱫᱤᱭᱮᱭᱟ? ᱤᱧ ᱤᱫᱤᱭᱮᱭᱟ, ᱤᱧᱤᱡ ᱡᱤᱣᱤ ᱡᱩᱨᱤ ᱠᱟᱛᱮ ᱤᱧ ᱫᱚᱦᱚᱭᱮᱭᱟ᱾ ᱟᱢ ᱫᱚ ᱪᱮᱫᱟᱜ ᱮᱢ ᱤᱫᱤᱭᱮᱭᱟ? ᱵᱟᱝ ᱭᱟ ᱜᱟᱛᱮ, ᱟᱢ ᱫᱚ ᱩᱱᱤ ᱫᱚ ᱟᱞᱚᱢ ᱤᱫᱤᱭᱮᱭᱟ, ᱤᱧ ᱤᱫᱤᱭᱮᱭᱟ ᱤᱧᱟᱹᱜ ᱚᱲᱟᱜ ᱛᱮ, ᱤᱧ ᱜᱚ ᱤᱧ ᱵᱟᱧ ᱩᱫᱩᱜ ᱟᱹᱠᱤᱱᱟ ᱟᱨ ᱤᱧ ᱵᱟᱯᱞᱟᱜᱼᱟ᱾ ᱟᱫᱚ ᱱᱩᱭ ᱴᱷᱮᱡ ᱫᱚ ᱱᱚᱡᱚᱨ ᱫᱚ ᱟᱞᱚᱢ ᱞᱟᱜᱟᱣᱟ, ᱤᱧᱤᱡ ᱠᱟᱱᱟᱭ ᱤᱧᱤᱡ, ᱟᱨ ᱟᱹᱞᱤᱧ ᱜᱮᱞᱤᱧ ᱵᱟᱯᱞᱟᱜᱼᱟ᱾ ᱟᱢ ᱱᱚᱡᱚᱨ ᱟᱞᱚᱢ ᱞᱟᱜᱟᱣᱟ, ᱤᱧᱤᱡ ᱠᱟᱱᱟᱭ ᱤᱧᱤᱡ, ᱟᱹᱞᱤᱧ ᱞᱤᱧ ᱵᱟᱯᱞᱟᱜᱼᱟ᱾ ᱟᱵᱮᱱ ᱫᱚ ᱱᱩᱱᱟᱹᱜ ᱫᱚ ᱪᱮᱫᱟᱜ ᱵᱮᱱ ᱡᱷᱚᱜᱽᱲᱟᱜ ᱠᱟᱱᱟ? ᱛᱷᱤᱨ ᱠᱚᱜ ᱵᱮᱱ, ᱛᱷᱤᱨ ᱠᱚᱜ ᱵᱮᱱ᱾ ᱵᱟᱱᱟ ᱦᱚᱲ ᱴᱷᱮᱡ ᱜᱮ ᱢᱤᱫ ᱫᱤᱱ, ᱢᱤᱫ ᱫᱤᱱᱤᱧ ᱛᱟᱦᱮᱱᱟ᱾ ᱟᱞᱚ ᱵᱮᱱ ᱡᱷᱚᱜᱽᱲᱟᱜᱼᱟ, ᱛᱷᱤᱨᱚᱜ ᱵᱮᱱ᱾ ᱪᱚᱞᱚ ᱵᱚᱱ ᱪᱟᱞᱟᱣ ᱞᱮᱱ ᱜᱮ ᱚᱲᱟᱜ ᱥᱮᱫ ᱜᱮ᱾ ᱧᱮᱞ ᱢᱮᱭᱟ, ᱟᱢ ᱵᱮᱥᱤ ᱵᱟᱦᱟᱫᱩᱨᱤᱢ ᱩᱫᱩᱜ ᱫᱟ᱾ ᱩᱱᱤ ᱥᱟᱛᱮ ᱫᱚ ᱤᱧ ᱜᱤᱧ ᱵᱟᱯᱞᱟᱜᱼᱟ, ᱩᱱᱤ ᱥᱮᱫ ᱫᱚ ᱱᱚᱡᱚᱨ ᱜᱮ ᱟᱞᱚᱢ ᱞᱟᱜᱟᱣᱟ ᱟᱢ ᱫᱚ᱾ ᱟᱢ ᱥᱟᱞᱟ ᱵᱮᱥᱤ ᱟᱞᱚᱢ ᱫᱟᱞᱟᱞᱟ, ᱩᱱᱤ ᱥᱟᱞᱟᱜ ᱫᱚ ᱤᱧᱤᱧ ᱵᱟᱯᱞᱟᱜᱼᱟ, ᱤᱧ᱾ ᱟᱢ ᱥᱟᱞᱟ ᱟᱹᱞᱤᱧ ᱞᱤᱧ ᱵᱟᱯᱞᱟᱜ ᱠᱟᱱᱟ, ᱟᱹᱞᱤᱧ᱾ ᱟᱢ ᱫᱚ ᱟᱹᱞᱤᱧ ᱛᱟᱞᱟ ᱨᱮᱫᱚ ᱟᱞᱚᱢ ᱦᱤᱡᱩᱜᱼᱟ, ᱵᱟᱠᱷᱟᱡ ᱴᱟᱝᱠᱤ ᱢᱟᱝᱠᱤ ᱞᱟᱝ ᱯᱷᱟᱭᱤᱴ ᱜᱮᱡᱮᱨ ᱛᱟᱢᱟ᱾ ᱟᱢ ᱤᱧ ᱠᱷᱚᱱ ᱵᱮᱥᱤᱢ ᱫᱟᱞᱟᱞᱚᱜ ᱠᱟᱱᱟ, ᱛᱟᱞᱩ ᱞᱟᱝ ᱴᱷᱩᱠᱟᱹᱣ ᱢᱮᱭᱟ ᱦᱟᱸᱜ᱾